ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟᱵᱚᱱ ᱜᱟᱛᱮ, ᱛᱮᱦᱮᱧ ᱟᱵᱚ ᱵᱚᱱ ᱜᱟᱞᱢᱟᱨᱟᱜᱼᱟ ᱡᱮ ᱵᱷᱟᱨᱚᱛ ᱨᱮᱱ ᱯᱨᱚᱫᱷᱟᱱ ᱢᱚᱱᱛᱨᱤ ᱡᱟᱦᱟᱸᱭ ᱫᱚ ᱱᱟᱨᱮᱱᱫᱨᱚ ᱢᱳᱫᱤ ᱠᱟᱱᱟᱭ, ᱩᱱᱤ ᱭᱤᱥᱩ ᱢᱟᱹᱥᱤ ᱵᱟᱠᱷᱨᱟ ᱛᱮ ᱪᱮᱫ ᱮ ᱢᱮᱱ ᱠᱮᱫᱟ ᱥᱮ ᱪᱮᱫ ᱞᱮᱠᱟ ᱫᱤᱥᱚᱢ ᱦᱚᱲ ᱥᱟᱢᱟᱝ ᱨᱮ ᱯᱨᱚᱪᱟᱨ ᱯᱨᱚᱥᱟᱨ ᱠᱮᱫᱟ, ᱱᱚᱣᱟ ᱠᱚ ᱠᱟᱛᱷᱟ ᱜᱮ ᱟᱵᱚ ᱱᱚᱣᱟ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱨᱮ ᱱᱤᱛᱚᱜ ᱟᱹᱰᱤ ᱟᱸᱴ ᱭᱤᱥᱩ ᱢᱟᱹᱥᱤ ᱠᱚ ᱯᱟᱸᱡᱟᱭᱮᱫᱮ ᱠᱟᱱ ᱦᱚᱲ ᱠᱚ ᱱᱟᱦᱟᱪᱟᱨ ᱦᱚᱪᱚᱜ ᱠᱟᱱᱟ᱾ ᱢᱮᱱᱠᱷᱟᱱ ᱡᱟᱦᱟᱸᱭ ᱱᱚᱣᱟ ᱵᱷᱟᱨᱚᱛ ᱫᱤᱥᱚᱢᱮ ᱪᱟᱞᱟᱣ ᱵᱮᱱᱟᱣᱮᱫ ᱠᱟᱱ, ᱱᱤᱛᱚᱜ 15 ᱥᱟᱞ ᱨᱮ ᱞᱮᱵᱮᱫ ᱟᱠᱟᱫ, ᱵᱟᱨ ᱫᱷᱚᱢ ᱥᱮ ᱯᱮ ᱫᱷᱚᱢ ᱤᱞᱮᱠᱥᱚᱱ ᱨᱮ ᱡᱤᱛᱟᱹᱣ ᱠᱟᱛᱮ ᱯᱨᱚᱫᱷᱟᱱ ᱢᱚᱱᱛᱨᱤ ᱱᱚᱣᱟ ᱵᱷᱟᱨᱚᱛ ᱫᱤᱥᱚᱢ ᱨᱮᱱᱮ ᱵᱮᱱᱟᱣ ᱟᱠᱟᱱ, ᱩᱱᱤ ᱪᱮᱫ ᱠᱟᱛᱷᱟᱭᱮ ᱢᱮᱱᱮᱫ ᱠᱟᱱᱟ, ᱩᱱᱤᱭᱟᱜ ᱟᱭᱟᱜ ᱢᱚᱪᱟ ᱠᱷᱚᱱ ᱜᱮ ᱫᱮᱞᱟ ᱵᱚᱱ ᱟᱸᱡᱚᱢ ᱞᱮᱛᱟᱭ ᱜᱮ᱾ ᱜᱟᱛᱮ ᱠᱚ, ᱟᱵᱚ ᱱᱚᱰᱮ ᱵᱚᱱ ᱧᱮᱞᱮ ᱠᱟᱱᱟ, ᱯᱨᱚᱫᱷᱟᱱ ᱢᱚᱱᱛᱨᱤ ᱱᱟᱨᱮᱱᱫᱨᱚ ᱢᱳᱫᱤ ᱢᱤᱫᱴᱮᱱ ᱜᱤᱨᱡᱟᱹ ᱚᱲᱟᱜ ᱨᱮ ᱵᱚᱞᱚᱜ ᱠᱟᱱᱟ ᱟᱨ ᱱᱚᱣᱟ ᱜᱤᱨᱡᱟᱹ ᱨᱮ ᱥᱮᱞᱮᱫᱚᱜ ᱠᱟᱱᱟ᱾ ᱟᱨ ᱥᱮᱞᱮᱫ ᱠᱟᱛᱮ ᱱᱩᱭ ᱫᱚ ᱭᱤᱥᱩ ᱢᱟᱹᱥᱤᱭᱟᱜ ᱯᱩᱨᱟᱹ ᱠᱷᱩᱞᱮ ᱟᱢᱮ ᱯᱨᱚᱪᱟᱨᱮᱫ ᱠᱟᱱᱟᱭ ᱥᱮ ᱯᱩᱨᱟᱹ ᱠᱷᱩᱞᱮ ᱟᱢ ᱱᱩᱭ ᱫᱚᱭ ᱥᱟᱸᱫᱮᱥ ᱮ ᱮᱢᱟᱣᱟᱠᱚ ᱠᱟᱱᱟ ᱯᱩᱨᱟᱹ ᱫᱩᱱᱤᱭᱟᱹ ᱨᱮᱱ ᱦᱚᱲ ᱠᱚ᱾ ᱢᱮᱱᱠᱷᱟᱱ ᱢᱤᱫ ᱥᱮᱫ ᱫᱚ ᱟᱹᱰᱤ ᱟᱸᱴ ᱭᱤᱥᱩ ᱢᱟᱹᱥᱤ ᱠᱚ ᱯᱟᱸᱡᱟᱭᱮᱫᱮ ᱦᱚᱲ ᱫᱚᱠᱚ ᱡᱚᱞᱚᱱᱚᱜ ᱠᱟᱱᱟ ᱟᱨ ᱩᱱᱠᱩ ᱠᱚ, ᱢᱟᱱᱮ ᱠᱚ ᱯᱩᱨᱟᱹ ᱠᱚ ᱦᱤᱨᱠᱷᱟᱹᱣ ᱟᱠᱚ ᱠᱟᱱᱟ ᱟᱨ ᱩᱱᱠᱩ ᱠᱚ ᱫᱟᱞ ᱜᱚᱡ ᱮᱫ ᱠᱚᱣᱟ᱾ भगवान यीशु का प्रेम और करुणा का संदेश मानव जात के कल्याण एक उत्तम से उत्तम मार्ग है विश्व भर में। ᱛᱚᱵᱮ ᱜᱟᱛᱮ ᱠᱚ, ᱟᱵᱚ ᱱᱩᱭᱟᱜ ᱠᱟᱛᱷᱟ ᱠᱚᱵᱚᱱ ᱟᱸᱡᱚᱢ ᱠᱮᱫ ᱛᱟᱭᱟ᱾ ᱱᱩᱭ ᱫᱚ ᱭᱤᱥᱩ ᱢᱟᱹᱥᱤ ᱯᱟᱸᱡᱟᱭᱮᱫᱮ ᱠᱟᱱ ᱦᱚᱲ ᱠᱚ ᱟᱹᱰᱤ ᱵᱷᱟᱜᱮ ᱥᱟᱸᱫᱮᱥ ᱮ ᱮᱢᱟᱣᱟᱫ ᱠᱚᱣᱟ᱾ ᱟᱨ ᱱᱩᱭ ᱟᱵᱚ ᱵᱚᱱ ᱧᱮᱞ ᱠᱮᱫᱮᱭᱟ, ᱢᱤᱫᱴᱮᱱ ᱜᱤᱨᱡᱟᱹ ᱚᱲᱟᱜ ᱨᱮ ᱵᱚᱞᱚᱭᱮᱱᱟ᱾ ᱟᱨ ᱱᱚᱣᱟ ᱜᱤᱨᱡᱟᱹ ᱚᱲᱟᱜ ᱫᱚ ᱫᱤᱞᱞᱤ ᱨᱮᱭᱟᱜ ᱠᱟᱱᱟ᱾ ᱟᱨ ᱫᱤᱞᱞᱤ ᱨᱮᱜᱮ ᱩᱱᱤ ᱫᱚ ᱱᱚᱣᱟ 25 ᱡᱟᱱᱩᱣᱟᱨᱤ ᱞᱟᱦᱟ, ᱚᱱᱟ ᱞᱟᱦᱟ ᱚᱠᱛᱮ ᱨᱮ ᱱᱩᱭ ᱫᱚ ᱚᱱᱟ ᱜᱤᱨᱡᱟᱹ ᱚᱲᱟᱜ ᱪᱟᱞᱟᱣ ᱠᱟᱛᱮ ᱯᱩᱨᱟᱹ ᱫᱩᱱᱤᱭᱟᱹ ᱨᱮᱱ ᱦᱚᱲ ᱠᱚ, ᱡᱟᱦᱟᱸᱭ ᱫᱚ ᱭᱤᱥᱩ ᱢᱟᱹᱥᱤ ᱠᱚ ᱯᱟᱸᱡᱟᱭᱮᱫᱮ ᱠᱟᱱ, ᱡᱟᱦᱟᱸᱭ ᱫᱚ ᱭᱤᱥᱩ ᱢᱟᱹᱥᱤ ᱵᱟᱠᱚ ᱯᱟᱸᱡᱟᱭᱮᱫᱮ ᱠᱟᱱ, ᱥᱟᱱᱟᱢ ᱠᱚ ᱩᱱᱤ ᱥᱮᱫ ᱠᱷᱚᱱ, ᱯᱨᱚᱫᱷᱟᱱ ᱢᱚᱱᱛᱨᱤ ᱥᱮᱫ ᱠᱷᱚᱱ ᱭᱤᱥᱩ ᱢᱟᱹᱥᱤ ᱵᱟᱠᱷᱨᱟ ᱛᱮ ᱯᱨᱚᱪᱟᱨ ᱯᱨᱚᱥᱟᱨ ᱠᱮᱫᱟᱭ ᱡᱮ ᱱᱩᱭ ᱭᱤᱥᱩ ᱢᱟᱹᱥᱤ ᱫᱚ ᱟᱹᱰᱤ ᱵᱷᱟᱹᱜᱤ ᱦᱚᱲ ᱥᱮ ᱵᱷᱟᱹᱜᱤ ᱢᱟᱱᱣᱟᱭ ᱛᱟᱦᱮᱸ ᱠᱟᱱᱟ ᱢᱮᱱᱛᱮ᱾ ᱟᱨ ᱱᱚᱝᱠᱟ ᱞᱮᱠᱟ ᱩᱱᱤ ᱫᱚ ᱯᱩᱨᱟᱹ ᱢᱚᱡᱽ ᱥᱟᱸᱫᱮᱥ ᱵᱷᱟᱨᱚᱛ ᱫᱤᱥᱚᱢ ᱨᱮᱱ ᱢᱟᱱᱣᱟ ᱠᱚ ᱥᱮ ᱵᱷᱟᱨᱚᱛ ᱫᱤᱥᱚᱢ ᱨᱮᱱ ᱫᱤᱠᱩ ᱦᱚᱲ ᱠᱚ ᱥᱟᱱᱟᱢ ᱩᱱᱤ ᱫᱚᱭ ᱥᱟᱸᱫᱮᱥ ᱮ ᱮᱢᱟᱜ ᱠᱚᱣᱟ᱾ ᱟᱫᱚ ᱱᱚᱝᱠᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱨᱟᱡᱽᱱᱤᱛᱤ ᱨᱮᱫᱚ ᱫᱷᱚᱨᱚᱢ ᱫᱚ ᱵᱟᱹᱱᱩᱜ ᱟᱱᱟᱝ, ᱥᱮ ᱥᱟᱱᱟᱢ ᱫᱷᱚᱨᱚᱢ ᱠᱚ ᱨᱟᱡᱽᱱᱤᱛᱤ ᱨᱮ ᱡᱟᱦᱟᱸᱭ ᱠᱚ ᱛᱟᱦᱮᱱ ᱠᱟᱱ, ᱩᱱᱠᱩ ᱫᱚᱠᱚ ᱢᱚᱡᱽ ᱟᱨ ᱥᱟᱸᱫᱮᱥ ᱠᱚ ᱮᱢᱟᱣᱟᱠᱚ ᱠᱟᱱᱟ, ᱥᱟᱱᱟᱢ ᱫᱷᱚᱨᱚᱢ ᱨᱮᱱ ᱥᱚᱢᱢᱟᱱ ᱠᱚ ᱮᱢᱟᱣᱟᱠᱚ ᱠᱟᱱᱟ ᱥᱮ ᱢᱟᱱ ᱥᱚᱢᱢᱟᱱ ᱠᱚ ᱮᱢᱟᱣᱟᱠᱚ ᱠᱟᱱᱟ ᱢᱮᱱᱛᱮ ᱱᱚᱣᱟ ᱵᱚᱱ ᱵᱩᱡᱷᱟᱹᱣ ᱧᱟᱢᱮᱫ ᱠᱟᱱᱟ᱾ ᱢᱮᱱᱠᱷᱟᱱ ᱜᱟᱛᱮ ᱠᱚ, ᱱᱚᱣᱟ ᱵᱷᱟᱨᱚᱛ ᱫᱤᱥᱚᱢ ᱨᱮ ᱟᱵᱚ ᱟᱭᱢᱟ ᱞᱮᱠᱟᱱᱟᱜ ᱫᱷᱚᱨᱚᱢ ᱵᱚᱱ ᱢᱟᱱᱟᱣᱮᱫ ᱠᱟᱱᱟ, ᱟᱨ ᱡᱷᱚᱛᱚ ᱠᱚᱫᱚ ᱟᱹᱰᱤ ᱢᱚᱡᱽ ᱛᱮ ᱱᱚᱣᱟ ᱫᱷᱚᱨᱚᱢ ᱠᱚᱨᱚᱢ ᱫᱮᱣᱟ ᱥᱮᱣᱟ ᱠᱚ ᱢᱟᱱᱟᱣᱮᱫ ᱠᱟᱱᱟ ᱥᱮᱵᱚᱱ ᱢᱟᱱᱟᱣᱮᱫ ᱠᱟᱱᱟ᱾ ᱢᱮᱱᱠᱷᱟᱱ ᱟᱵᱚ ᱱᱤᱛᱚᱜ ᱟᱹᱰᱤ ᱢᱩᱥᱠᱤᱞ, ᱟᱹᱰᱤ ᱢᱩᱥᱠᱤᱞ ᱨᱮ ᱤᱥᱟᱹᱭ ᱦᱚᱲ ᱠᱚ ᱢᱮᱱᱟᱜ ᱠᱚᱣᱟ, ᱡᱟᱦᱟᱸ ᱫᱚ ᱱᱩᱭ ᱯᱨᱚᱫᱷᱟᱱ ᱢᱚᱱᱛᱨᱤ ᱨᱮᱱ ᱦᱚᱲ ᱠᱚᱜᱮ ᱥᱮ ᱱᱩᱭᱟᱜ ᱟᱫᱮᱥ ᱠᱟᱱᱟ ᱥᱮ ᱪᱮᱫ ᱠᱟᱱᱟ, ᱩᱱᱠᱩ ᱵᱟᱡᱽᱨᱟᱝ ᱫᱚᱞ, ᱵᱤᱥᱣ ᱦᱤᱱᱫᱩ ᱯᱚᱨᱤᱥᱚᱫᱽ ᱨᱮᱱ ᱦᱚᱲ ᱠᱚ ᱤᱥᱟᱹᱭ ᱦᱚᱲ ᱠᱚ ᱟᱹᱰᱤ ᱠᱚ ᱥᱟᱱᱛᱟᱣᱮᱫ ᱠᱚᱣᱟ᱾ ᱢᱮᱱᱠᱷᱟᱱ ᱱᱩᱭ ᱯᱨᱚᱫᱷᱟᱱ ᱢᱚᱱᱛᱨᱤ ᱜᱮ ᱱᱤᱛ ᱦᱟᱹᱵᱤᱡ ᱛᱮ ᱩᱱᱠᱩ ᱩᱯᱚᱨ ᱛᱮ ᱡᱟᱦᱟᱱ ᱠᱟᱨᱣᱟᱭ ᱫᱚ ᱵᱟᱭ ᱦᱩᱭ ᱠᱟᱫᱟ ᱥᱮ ᱵᱟᱭ ᱠᱟᱨᱣᱟᱭᱮᱫ ᱠᱚᱣᱟ᱾ ᱟᱫᱚ ᱱᱚᱣᱟ ᱤᱭᱟᱹᱛᱮ ᱵᱟᱰᱟᱭᱚᱜ ᱠᱟᱱᱟ ᱡᱮ ᱱᱩᱠᱩ ᱨᱟᱡᱽᱱᱤᱛᱤ ᱦᱚᱲ ᱫᱚ ᱠᱷᱟᱹᱞᱤ ᱠᱷᱟᱹᱞᱤ ᱵᱷᱳᱴ ᱦᱟᱛᱟᱣ ᱞᱟᱹᱜᱤᱫ ᱩᱱᱠᱩ ᱫᱚ ᱦᱟᱱᱛᱮ ᱟᱠᱚ ᱱᱟᱛᱮ ᱟᱠᱚ ᱥᱟᱱᱟᱢ ᱥᱮᱡᱚᱜ ᱟᱠᱚ᱾ ᱢᱮᱱᱠᱷᱟᱱ ᱯᱨᱚᱫᱷᱟᱱ ᱢᱚᱱᱛᱨᱤᱭᱟᱜ ᱩᱱᱟᱹᱜ ᱯᱟᱣᱟᱨ ᱢᱮᱱᱟᱜ ᱛᱟᱭᱟ ᱱᱚᱣᱟ ᱵᱷᱟᱨᱚᱛ ᱫᱤᱥᱚᱢ ᱨᱮ, ᱡᱮ ᱢᱮᱱᱛᱮ ᱩᱱᱤ 5 ᱢᱤᱱᱤᱴ ᱨᱮ ᱡᱟᱦᱟᱱᱟᱜ ᱜᱮ ᱢᱮᱱ ᱚᱱᱟᱭ ᱪᱤᱠᱟ ᱫᱟᱲᱮᱭᱟᱜᱼᱟ᱾ ᱢᱮᱱᱠᱷᱟᱱ ᱜᱟᱛᱮ ᱠᱚ, ᱱᱤᱛᱚᱜ ᱪᱷᱚᱛᱛᱤᱥᱜᱚᱲ ᱨᱮ ᱟᱹᱰᱤ ᱟᱸᱴ ᱟᱵᱚᱨᱮᱱ ᱤᱥᱟᱹᱭ ᱵᱚᱭᱦᱟ ᱢᱤᱥᱨᱟ ᱠᱚ ᱱᱟᱦᱟᱪᱟᱨᱮᱫ ᱠᱚᱣᱟ, ᱩᱱᱠᱩ ᱠᱚ ᱫᱟᱞᱮᱫ ᱠᱚᱣᱟ, ᱛᱚᱞᱮᱫ ᱠᱚᱣᱟ ᱟᱨ ᱠᱚ ᱜᱚᱡ ᱜᱤᱰᱤ ᱠᱟᱠᱚ ᱠᱟᱱᱟ᱾ ᱟᱫᱚ ᱱᱚᱣᱟ ᱤᱭᱟᱹᱛᱮ ᱛᱮᱦᱮᱧ ᱟᱵᱚ ᱯᱨᱚᱫᱷᱟᱱ ᱢᱚᱱᱛᱨᱤ ᱢᱟ ᱡᱟᱦᱟᱸ ᱞᱮᱠᱟ ᱜᱮᱭ ᱢᱮᱱ, ᱢᱮᱱᱠᱷᱟᱱ ᱯᱨᱚᱫᱷᱟᱱ ᱢᱚᱱᱛᱨᱤ ᱫᱚ ᱚᱱᱟ ᱫᱟᱞ ᱛᱟᱯᱟᱢ ᱴᱷᱮᱡ ᱫᱚ ᱵᱟᱭ ᱥᱚᱫᱚᱨᱚᱜᱼᱟ᱾ ᱢᱮᱱᱠᱷᱟᱱ ᱟᱵᱚ ᱫᱚ ᱫᱩᱣᱟ ᱟᱨ ᱯᱨᱟᱨᱛᱷᱚᱱᱟ ᱥᱮ ᱠᱚᱭᱡᱚᱝ ᱨᱮᱵᱚᱱ ᱛᱟᱦᱮᱱ ᱢᱟ, ᱡᱮᱢᱚᱱ ᱟᱵᱚ ᱢᱮᱱᱟᱜ ᱵᱚᱱ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚ, ᱡᱟᱦᱟᱸᱭ ᱫᱚ ᱠᱨᱤᱥᱪᱟᱱ ᱫᱷᱚᱨᱚᱢ ᱥᱮ ᱡᱤᱥᱩ ᱢᱟᱹᱥᱤ ᱠᱚ ᱯᱟᱸᱡᱟᱣ ᱟᱠᱟᱫᱮ, ᱥᱟᱱᱟᱢ ᱫᱚ ᱟᱵᱚ ᱦᱚᱸᱵᱚᱱ ᱱᱮᱦᱚᱨᱚᱜ ᱢᱟ, ᱠᱚᱭ ᱵᱤᱱᱛᱤ ᱢᱟᱵᱚᱱ ᱤᱥᱥᱚᱨ ᱵᱟᱵᱟ ᱥᱮ ᱡᱤᱥᱩ ᱢᱟᱹᱥᱤ ᱴᱷᱮᱱ, ᱡᱮᱢᱚᱱ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱛᱟᱯᱟᱢ ᱡᱷᱟᱜᱽᱲᱟ ᱫᱷᱚᱨᱚᱢ ᱵᱟᱠᱷᱨᱟ ᱛᱮ ᱟᱞᱚ ᱦᱩᱭᱩᱜ ᱢᱟ ᱟᱨ ᱥᱟᱱᱟᱢ ᱢᱟᱱᱣᱟ ᱡᱟᱹᱛ ᱠᱚ ᱥᱩᱞᱩᱠ ᱟᱨ ᱥᱟᱱᱛᱤ ᱛᱮᱵᱚᱱ ᱛᱟᱦᱮᱱᱚᱜ ᱢᱟ᱾ ᱢᱮᱱᱠᱷᱟᱱ ᱥᱟᱭᱛᱟᱱ ᱦᱚᱸ ᱩᱱᱟᱹᱜ ᱟᱸᱴ ᱜᱮᱭ ᱡᱳᱨ ᱠᱟᱫᱟ ᱡᱮ ᱢᱮᱱᱛᱮ ᱟᱵᱚ ᱤᱥᱟᱹᱭ ᱤᱥᱟᱹᱭ ᱦᱚᱲ ᱦᱚᱸᱭ ᱛᱟᱯᱟᱢ ᱡᱷᱚᱜᱽᱲᱟ ᱦᱚᱪᱚᱭᱮᱫ ᱵᱚᱱᱟ᱾ ᱵᱤᱪᱠᱚᱢ ᱮᱴᱟᱜ ᱦᱚᱲ ᱥᱟᱞᱟᱜ ᱢᱟ ᱛᱟᱯᱟᱢ ᱡᱷᱚᱜᱽᱲᱟ ᱦᱩᱭᱩᱜ ᱠᱟᱱ ᱜᱮ, ᱢᱮᱱᱠᱷᱟᱱ ᱟᱵᱚ ᱵᱚᱭᱦᱟ ᱵᱚᱭᱦᱟ ᱦᱚᱸᱵᱚᱱ ᱫᱟᱞᱚᱜ ᱠᱟᱱᱟ, ᱛᱟᱯᱟᱢᱚᱜ ᱠᱟᱱᱟ᱾ ᱟᱨ ᱟᱭᱢᱟ ᱞᱮᱠᱟᱱᱟᱜ ᱟᱠᱚᱴ ᱢᱮᱱᱟᱜ ᱛᱟᱵᱚᱱᱟ ᱟᱵᱚᱣᱟᱜ ᱱᱚᱣᱟ ᱤᱥᱟᱹᱭ ᱫᱷᱚᱨᱚᱢ ᱨᱮᱱ ᱦᱚᱲ ᱠᱚ ᱟᱹᱰᱤ ᱟᱸᱴ ᱠᱚ ᱥᱟᱱᱛᱟᱣᱮᱫ ᱠᱚᱣᱟ᱾ ᱢᱮᱱᱠᱷᱟᱱ ᱯᱨᱚᱫᱷᱟᱱ ᱢᱚᱱᱛᱨᱤ ᱫᱚ ᱡᱮ ᱢᱚᱪᱟᱛᱮ ᱨᱚᱲ ᱠᱮᱫᱟ, ᱚᱱᱟ ᱫᱚ ᱚᱦᱚ ᱠᱮ ᱠᱟᱹᱢᱤ ᱫᱟᱲᱮ ᱠᱮᱭᱟ᱾ ᱮᱱᱛᱮ ᱟᱵᱚ ᱵᱚᱱ ᱵᱟᱲᱟᱭ ᱜᱮᱭᱟ, ᱛᱮᱦᱮᱧ ᱟᱵᱚ ᱱᱚᱣᱟ ᱯᱩᱨᱟᱹ ᱫᱩᱱᱤᱭᱟᱹ ᱨᱮ ᱭᱮᱥᱩ ᱢᱟᱹᱥᱤ ᱛᱤᱱᱟᱹᱜ ᱦᱚᱲ ᱠᱚ ᱯᱟᱸᱡᱟᱭᱮᱫᱮ ᱠᱟᱱ, ᱩᱱᱠᱩ ᱫᱚ ᱠᱨᱤᱥᱢᱟᱥ ᱨᱮ ᱟᱹᱰᱤ ᱨᱟᱹᱥᱠᱟᱹ ᱦᱩᱞᱟᱹᱥ ᱥᱟᱞᱟᱜ ᱠᱚ ᱛᱟᱦᱮᱱᱚᱜᱼᱟ᱾ ᱢᱮᱱᱠᱷᱟᱱ ᱱᱩᱭ ᱯᱨᱚᱫᱷᱟᱱ ᱢᱚᱱᱛᱨᱤ ᱫᱚ ᱵᱟᱝ, ᱢᱮᱱ ᱠᱮᱭᱟᱢ ᱱᱩᱠᱩ ᱢᱤᱫ ᱫᱷᱚᱨᱚᱢ ᱫᱚᱞ ᱢᱮᱱᱟᱜ ᱠᱚᱣᱟ, ᱡᱟᱦᱟᱸᱭ ᱫᱚ ᱟᱹᱰᱤ ᱢᱩᱥᱠᱤᱞ ᱨᱮ ᱠᱨᱤᱥᱪᱟᱱ ᱦᱚᱲ ᱠᱚ ᱯᱟᱨᱮᱥᱟᱱ ᱪᱟᱵᱟᱭᱮᱫ ᱠᱚᱣᱟ᱾ ᱟᱫᱚ ᱱᱚᱝᱠᱟ ᱞᱮᱠᱟᱛᱮ ᱟᱹᱰᱤ ᱵᱮᱵᱟᱹᱲᱤᱡ ᱠᱚ ᱠᱟᱹᱢᱤᱭᱮᱫᱟ᱾ ᱱᱚᱣᱟ ᱞᱟᱹᱜᱤᱫ ᱟᱵᱚ ᱫᱚ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚᱧ ᱱᱮᱦᱚᱨ ᱟᱯᱮ ᱠᱟᱱᱟ, ᱥᱮ ᱯᱩᱨᱟᱹ ᱫᱩᱱᱤᱭᱟᱹ ᱨᱮᱱ ᱦᱚᱲ ᱡᱟᱦᱟᱸᱭ ᱫᱚ ᱟᱵᱚ ᱠᱨᱤᱥᱪᱟᱱ ᱥᱮ ᱭᱮᱥᱩ ᱢᱟᱹᱥᱤ ᱵᱚᱱ ᱢᱟᱱᱟᱣ ᱮᱫᱮ, ᱯᱟᱸᱡᱟᱭᱮᱫᱮ ᱠᱟᱱ ᱥᱟᱱᱟᱢ ᱦᱚᱲ ᱠᱚ ᱴᱷᱮᱱ ᱢᱤᱫᱴᱮᱱ ᱜᱮ ᱱᱮᱦᱚᱨ ᱢᱮᱱᱟᱜᱼᱟ, ᱡᱮ ᱢᱮᱱᱛᱮ ᱟᱯᱮ ᱥᱟᱱᱟᱢ ᱫᱤᱱᱟᱹᱢ ᱠᱚᱭ ᱡᱚᱝ ᱨᱮ ᱟᱯᱮ ᱱᱚᱣᱟ ᱠᱟᱛᱷᱟ ᱯᱮ ᱠᱚᱭ ᱡᱚᱝᱟ, ᱡᱮᱢᱚᱱ ᱟᱵᱚ ᱵᱷᱟᱨᱚᱛ ᱫᱤᱥᱚᱢ ᱨᱮ ᱢᱮᱱᱟᱜ ᱵᱚᱱ ᱢᱚᱡᱽ ᱟᱨ ᱱᱟᱯᱟᱭ ᱛᱮᱵᱚᱱ ᱛᱟᱦᱮᱱ ᱢᱟ, ᱥᱩᱞᱩᱠ ᱟᱨ ᱥᱟᱱᱛᱤ ᱛᱮ ᱥᱟᱱᱟᱢ ᱫᱷᱚᱨᱚᱢ ᱵᱚᱱ ᱢᱟᱱᱟᱣᱮᱫ ᱠᱟᱱ ᱡᱚᱛᱚ ᱦᱚᱲ ᱵᱚᱱ ᱛᱟᱦᱮᱱ ᱢᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱤᱧ ᱜᱟᱞᱢᱟᱨᱟᱜ ᱠᱟᱱ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾